ᱥᱟᱱᱟᱢ ᱠᱚᱴᱷᱮᱱ ᱛᱟᱦᱮᱸᱭᱮᱱᱟ ᱤᱧᱟᱹᱜ ᱞᱟᱥᱟᱬᱦᱮᱫ ᱜᱚᱰ ᱟᱨ ᱡᱚᱦᱟᱨ᱾ ᱟᱫᱚ ᱛᱮᱦᱮᱧ ᱫᱚ ᱟᱨᱦᱚᱸ ᱢᱤᱫᱴᱟᱝ ᱱᱟᱣᱟ ᱞᱮᱠᱟᱛᱮ ᱵᱷᱤᱰᱤᱭᱳ ᱠᱚᱨᱟᱣ ᱦᱩᱭᱩᱜ ᱠᱟᱱᱟ, ᱚᱱᱟ ᱫᱚ ᱯᱟᱹᱨᱤᱥ ᱠᱟᱛᱷᱟ᱾ ᱟᱨ ᱱᱚᱣᱟ ᱢᱟᱲᱟᱝ ᱨᱮ ᱦᱟᱸᱜ ᱯᱟᱹᱨᱤᱥ ᱠᱟᱛᱷᱟ ᱫᱚᱵᱚᱱ ᱢᱮᱱ ᱟᱠᱟᱫ ᱜᱮᱭᱟ, ᱚᱠᱟ ᱠᱚ ᱢᱮᱛᱟᱜᱼᱟ ᱚᱱᱟ ᱦᱚᱸᱵᱚᱱ ᱵᱟᱲᱟᱭ ᱟᱠᱟᱫ ᱜᱮᱭᱟ᱾ ᱟᱫᱚ ᱛᱮᱦᱮᱧ ᱫᱚ ᱚᱱᱟ ᱯᱟᱹᱨᱤᱥ ᱨᱮᱱᱟᱜ ᱛᱷᱚᱠ ᱞᱮᱠᱟᱛᱮ ᱦᱟᱹᱴᱤᱧ ᱞᱮᱱᱟ, ᱛᱚ ᱚᱱᱟ ᱛᱷᱚᱠ ᱨᱮᱱᱟᱜ ᱢᱤᱢᱤᱫᱴᱟᱝ ᱦᱟᱹᱴᱤᱧ ᱜᱮ ᱦᱟᱸᱜ ᱛᱮᱦᱮᱧ ᱫᱚ ᱧᱩᱱᱩᱢ ᱯᱟᱹᱨᱤᱥ ᱟᱹᱲᱟᱹ ᱨᱮᱱᱟᱜ ᱵᱚᱱ ᱞᱟᱹᱭᱟ᱾ ᱟᱫᱚ ᱧᱩᱱᱩᱢ ᱯᱟᱹᱨᱤᱥ ᱟᱹᱲᱟᱹ ᱫᱚ ᱚᱠᱟ ᱵᱚᱱ ᱢᱮᱛᱟᱜᱼᱟ, ᱚᱱᱟ ᱵᱚᱱ ᱵᱟᱲᱟᱭ ᱞᱟᱹᱜᱤᱫ ᱢᱟᱲᱟᱝ ᱨᱮ᱾ ᱧᱩᱱᱩᱢ ᱯᱟᱹᱨᱤᱥ ᱟᱹᱲᱟᱹ ᱫᱚ ᱱᱚᱣᱟ ᱠᱚ ᱠᱟᱱᱟ, ᱚᱠᱟ ᱠᱚ ᱟᱹᱲᱟᱹ ᱛᱮ ᱡᱤᱣᱤᱭᱟᱱ ᱵᱮᱡᱤᱣᱤᱭᱟᱱ ᱠᱚ ᱟᱨ ᱧᱮᱞᱚᱜ ᱵᱟᱝ ᱧᱮᱞᱚᱜ ᱚᱱᱠᱟᱱ ᱫᱩᱨᱤᱵᱽ ᱠᱚᱨᱮᱱᱟᱜ ᱧᱩᱛᱩᱢ ᱜᱮ ᱯᱷᱚᱴᱮᱞ ᱞᱮᱱᱠᱷᱟᱱ ᱚᱱᱮ ᱚᱱᱠᱟᱱ ᱟᱹᱲᱟᱹ ᱠᱚᱜᱮ ᱵᱚ ᱢᱮᱛᱟᱜᱼᱟ ᱧᱩᱱᱩᱢ ᱯᱟᱹᱨᱤᱥ ᱟᱹᱲᱟᱹ ᱫᱚ᱾ ᱟᱨ ᱢᱤᱫ ᱡᱚᱠᱷᱮᱱ ᱞᱟᱹᱭᱮᱜᱼᱟ, ᱚᱠᱟ ᱠᱚ ᱟᱹᱲᱟᱹ ᱛᱮ ᱡᱤᱣᱤᱭᱟᱱ ᱵᱮᱡᱤᱣᱤᱭᱟᱱ, ᱧᱮᱞᱚᱜ ᱵᱟᱝ ᱧᱮᱞᱚᱜ ᱚᱱᱠᱟᱱ ᱫᱩᱨᱤᱵᱽ ᱠᱚ ᱨᱮᱭᱟᱜ ᱧᱩᱛᱩᱢ ᱯᱷᱚᱴᱮᱞ ᱞᱮᱱᱠᱷᱟᱱ ᱚᱱᱟᱜᱮ ᱧᱩᱱᱩᱢ ᱯᱟᱹᱨᱤᱥ ᱟᱹᱲᱟᱹ ᱫᱚᱵᱚᱱ ᱢᱮᱛᱟᱜᱼᱟ᱾ ᱟᱫᱚ ᱱᱚᱣᱟ ᱧᱩᱱᱩᱢ ᱯᱟᱹᱨᱤᱥ ᱟᱹᱲᱟᱹ ᱫᱚ ᱟᱨᱦᱚᱸ ᱟᱹᱲᱟᱹ ᱨᱮᱭᱟᱜ ᱴᱷᱟᱶ ᱞᱮᱠᱟᱛᱮ ᱮᱭᱟᱭ ᱞᱮᱠᱟᱛᱮ ᱦᱟᱹᱴᱤᱧ ᱟᱠᱟᱱᱟ᱾ ᱚᱱᱟ ᱫᱚ ᱯᱳᱭᱞᱳ ᱨᱮᱫᱚ ᱦᱩᱭᱩᱜ ᱠᱟᱱᱟ ᱧᱩᱢᱟᱱ ᱧᱩᱱᱩᱢ ᱯᱟᱹᱨᱤᱥ, ᱫᱚᱥᱟᱨ ᱨᱮᱫᱚ ᱦᱩᱭᱩᱜ ᱠᱟᱱᱟ ᱫᱩᱨᱤᱵᱟᱱ ᱧᱩᱱᱩᱢ ᱯᱟᱹᱨᱤᱥ, ᱛᱮᱥᱟᱨ ᱨᱮᱫᱚ ᱡᱟᱹᱛᱟᱱ ᱧᱩᱱᱩᱢ ᱯᱟᱹᱨᱤᱥ, ᱯᱩᱱᱟᱜ ᱨᱮᱫᱚ ᱟᱹᱭᱟᱱ ᱧᱩᱱᱩᱢ ᱯᱟᱹᱨᱤᱥ, ᱢᱚᱬᱮ ᱨᱮᱫᱚ ᱜᱩᱴᱟᱱ ᱧᱩᱱᱩᱢ ᱯᱟᱹᱨᱤᱥ, ᱛᱩᱨᱩᱭ ᱨᱮᱫᱚ ᱴᱷᱟᱶᱟᱱ ᱧᱩᱱᱩᱢ ᱯᱟᱹᱨᱤᱥ ᱟᱨ ᱮᱭᱟᱭ ᱨᱮᱫᱚ ᱠᱟᱹᱢᱤᱭᱟᱱ ᱧᱩᱱᱩᱢ ᱯᱟᱹᱨᱤᱥ᱾ ᱟᱫᱚ ᱱᱚᱜᱼᱚ ᱱᱚᱝᱠᱟᱛᱮ ᱮᱭᱟᱭ ᱞᱮᱠᱟᱛᱮ ᱱᱚᱣᱟ ᱧᱩᱱᱩᱢ ᱯᱟᱹᱨᱤᱥ ᱟᱹᱲᱟᱹ ᱫᱚ ᱦᱟᱹᱴᱤᱧ ᱟᱠᱟᱱᱟ᱾ ᱟᱫᱚ ᱱᱤᱛᱚᱜ ᱫᱚ ᱱᱚᱜᱼᱚ ᱱᱟ ᱧᱩᱱᱩᱢ ᱯᱟᱹᱨᱤᱥ ᱟᱹᱲᱟᱹ ᱫᱚ ᱚᱠᱟ ᱵᱚᱱ ᱢᱮᱛᱟᱜᱼᱟ ᱟᱨ ᱚᱠᱟ ᱞᱮᱠᱟᱱᱟᱜ ᱠᱚᱫᱚ ᱧᱩᱢᱟᱱ ᱧᱩᱱᱩᱢ ᱯᱟᱹᱨᱤᱥ ᱵᱚᱱ ᱢᱮᱛᱟᱜᱼᱟ᱾ ᱟᱫᱚ ᱧᱩᱢᱟᱱ ᱧᱩᱱᱩᱢ ᱯᱟᱹᱨᱤᱥ ᱫᱚᱵᱚ ᱱᱚᱣᱟ ᱠᱚ ᱠᱟᱱᱟ, ᱚᱠᱟ ᱠᱚ ᱧᱩᱱᱩᱢ ᱯᱟᱹᱨᱤᱥ ᱟᱹᱲᱟᱹ ᱛᱮ ᱡᱤᱣᱤᱭᱟᱱ ᱟᱨ ᱡᱤᱣᱤᱭᱟᱱ ᱞᱮᱠᱟᱛᱮ ᱵᱤᱱ ᱡᱤᱣᱤᱭᱟᱱ ᱫᱩᱨᱤᱵᱽ ᱨᱮᱱᱟᱜ ᱧᱩᱛᱩᱢ ᱠᱚ ᱯᱷᱚᱴᱮᱞᱚᱜᱼᱟ, ᱚᱱᱮ ᱚᱱᱠᱟᱱ ᱟᱹᱲᱟᱹ ᱠᱚᱜᱮ ᱧᱩᱢᱟᱱ ᱧᱩᱱᱩᱢ ᱯᱟᱹᱨᱤᱥ ᱟᱹᱲᱟᱹ ᱫᱚ᱾ ᱚᱠᱟ ᱠᱚ ᱧᱩᱱᱩᱢ ᱯᱟᱹᱨᱤᱥ ᱟᱹᱲᱟᱹ ᱛᱮ ᱡᱤᱣᱤᱭᱟᱱ ᱠᱚᱣᱟᱜ ᱧᱩᱛᱩᱢ ᱟᱨ ᱡᱤᱣᱤᱭᱟᱱ ᱞᱮᱠᱟᱛᱮ ᱵᱮᱡᱤᱣᱤᱭᱟᱱ ᱠᱚᱣᱟᱜ ᱧᱩᱛᱩᱢ ᱵᱩᱡᱷᱟᱹᱜᱼᱟ, ᱚᱱᱮ ᱚᱱᱠᱟᱱᱟᱜ ᱜᱮ ᱧᱩᱱᱩᱢ ᱯᱟᱹᱨᱤᱥ ᱟᱹᱲᱟᱹ ᱫᱚᱵᱚ ᱢᱮᱛᱟᱜᱼᱟ᱾ ᱟᱫᱚ ᱧᱩᱢᱟᱱ ᱧᱩᱱᱩᱢ ᱯᱟᱹᱨᱤᱥ ᱫᱚ ᱚᱠᱟ ᱠᱚ ᱠᱟᱱᱟ? ᱚᱱᱟ ᱫᱚ ᱚᱱᱮ ᱧᱩᱛᱩᱢ ᱵᱩᱡᱷᱟᱹᱣ ᱞᱮᱱᱠᱷᱟᱱ ᱪᱮᱫ ᱠᱚ ᱡᱟᱦᱟᱸᱭ ᱠᱚᱣᱟᱜ ᱡᱤᱣᱤ ᱢᱮᱱᱟᱜ ᱫᱚ, ᱚᱱᱮ ᱚᱱᱠᱟ ᱨᱮᱱᱟᱜ ᱧᱩᱛᱩᱢ ᱵᱩᱡᱷᱟᱹᱣ ᱞᱮᱱᱠᱷᱟᱱ ᱜᱮ ᱚᱱᱟ ᱫᱚ ᱧᱩᱢᱟᱱ ᱧᱩᱱᱩᱢ ᱯᱟᱹᱨᱤᱥ ᱟᱹᱲᱟᱹ ᱠᱟᱱᱟ᱾ ᱟᱨ ᱵᱮᱡᱤᱣᱤᱭᱟᱱ ᱞᱮᱠᱟ ᱛᱮᱫᱚ ᱱᱚᱰᱮ ᱵᱚᱱ ᱞᱟᱹᱭᱮᱜᱼᱟ ᱡᱮᱢᱚᱱ ᱜᱟᱝ ᱱᱟᱹᱭ, ᱦᱚᱸᱜᱼᱚ ᱱᱟ ᱢᱤᱫᱴᱟᱝ, ᱟᱨ ᱚᱱᱠᱟᱱ ᱫᱩᱨᱤᱵᱽ ᱠᱚᱣᱟᱜ ᱧᱩᱛᱩᱢ, ᱢᱟᱱᱮ ᱡᱤᱣᱤ ᱵᱟᱹᱱᱩᱜ ᱛᱟᱠᱚ ᱫᱚ, ᱚᱱᱮ ᱚᱱᱟ ᱜᱮᱛᱚ ᱵᱮᱡᱤᱣᱤᱭᱟᱱ ᱫᱚ᱾ ᱟᱫᱚ ᱚᱱᱮ ᱚᱱᱠᱟᱱ ᱧᱩᱛᱩᱢ ᱠᱚ ᱵᱩᱡᱷᱟᱹᱣ ᱞᱮᱱᱠᱷᱟᱱ ᱜᱮ ᱚᱱᱟ ᱫᱚ ᱦᱩᱭᱩᱜ ᱠᱟᱱᱟ ᱵᱮᱡᱤᱣᱤᱭᱟᱱ ᱧᱩᱢᱟᱱ ᱧᱩᱱᱩᱢ ᱯᱟᱹᱨᱤᱥ ᱟᱹᱲᱟᱹ᱾ ᱟᱫᱚ ᱤᱱᱟᱹ ᱛᱟᱭᱚᱢ ᱢᱮᱱᱟᱜᱼᱟ, ᱫᱚᱥᱟᱨ ᱨᱮᱱᱟᱜ ᱢᱮᱱᱟᱜᱼᱟ ᱫᱩᱨᱤᱵᱟᱱ ᱧᱩᱢᱟᱱ ᱧᱩᱱᱩᱢ ᱯᱟᱹᱨᱤᱥ ᱟᱹᱲᱟᱹ ᱫᱚ ᱚᱠᱟ ᱵᱚᱱ ᱢᱮᱛᱟᱜᱼᱟ? ᱚᱠᱟ ᱠᱚ ᱧᱩᱱᱩᱢ ᱯᱟᱹᱨᱤᱥ ᱟᱹᱲᱟᱹ ᱛᱮ ᱫᱩᱨᱤᱵᱽ ᱠᱚ ᱨᱮᱭᱟᱜ ᱧᱩᱛᱩᱢ, ᱢᱟᱱᱮ ᱵᱮᱡᱤᱣᱤᱭᱟᱱ ᱫᱩᱨᱤᱵᱽ ᱠᱚ ᱨᱮᱭᱟᱜ ᱧᱩᱛᱩᱢ ᱵᱩᱡᱷᱟᱹᱜᱼᱟ, ᱚᱱᱮ ᱚᱱᱟ ᱠᱚᱜᱮ ᱢᱮᱛᱟᱜ ᱠᱟᱱᱟ ᱠᱚ ᱫᱩᱨᱤᱵᱟᱱ ᱧᱩᱢᱟᱱ ᱧᱩᱱᱩᱢ ᱯᱟᱹᱨᱤᱥ ᱟᱹᱲᱟᱹ ᱫᱚ᱾ ᱚᱱᱟ ᱫᱚ ᱚᱠᱟ ᱞᱮᱠᱟ? ᱡᱮᱢᱚᱱ ᱱᱟᱦᱮᱞ ᱦᱚᱸ ᱦᱩᱭ ᱫᱟᱲᱮᱭᱟᱜᱼᱟ, ᱫᱷᱤᱨᱤ ᱦᱚᱸ ᱦᱩᱭ ᱫᱟᱲᱮᱭᱟᱜᱼᱟ᱾ ᱚᱱᱮ ᱚᱱᱠᱟ ᱚᱠᱟ ᱠᱚ ᱡᱤᱣᱤ ᱵᱟᱹᱱᱩᱜ ᱟᱹᱱᱤᱡ, ᱚᱱᱮ ᱚᱱᱠᱟᱱ ᱧᱩᱛᱩᱢ ᱵᱩᱡᱷᱟᱹᱣ ᱞᱮᱱᱠᱷᱟᱱ ᱜᱮ ᱚᱱᱟ ᱫᱚ ᱫᱩᱨᱤᱵᱟᱱ ᱧᱩᱱᱩᱢ ᱯᱟᱹᱨᱤᱥ ᱟᱹᱲᱟᱹ ᱵᱚᱱ ᱢᱮᱛᱟᱜᱼᱟ᱾ ᱤᱱᱟᱹ ᱛᱟᱭᱚᱢ ᱢᱮᱱᱟᱜᱼᱟ ᱡᱟᱹᱛᱟᱱ᱾ ᱚᱠᱟ ᱠᱚ ᱧᱩᱱᱩᱢ ᱯᱟᱹᱨᱤᱥ ᱟᱹᱲᱟᱹ ᱛᱮ ᱡᱟᱹᱛ ᱨᱮᱭᱟᱜ ᱧᱩᱛᱩᱢ ᱯᱷᱚᱴᱮᱞᱚᱜᱼᱟ, ᱚᱱᱮ ᱚᱱᱠᱟᱱ ᱟᱹᱲᱟᱹ ᱠᱚᱜᱮ ᱡᱟᱹᱛᱟᱱ ᱧᱩᱱᱩᱢ ᱯᱟᱹᱨᱤᱥ ᱟᱹᱲᱟᱹ ᱫᱚᱵᱚᱱ ᱢᱮᱛᱟᱜᱼᱟ᱾ ᱡᱮᱢᱚᱱ ᱢᱮᱨᱚᱢ, ᱱᱚᱣᱟ ᱫᱚ ᱦᱩᱭᱩᱜ ᱠᱟᱱᱟ ᱡᱟᱹᱛ ᱠᱟᱛᱷᱟ᱾ ᱪᱮᱬᱮ, ᱫᱟᱨᱮ, ᱦᱚᱸᱜᱼᱚ ᱱᱚᱝᱠᱟᱱ ᱠᱚ ᱡᱟᱹᱛᱟᱱ ᱧᱩᱛᱩᱢ ᱵᱩᱡᱷᱟᱹᱜ ᱠᱟᱱᱟ ᱛᱚ, ᱚᱱᱟ ᱜᱮ ᱦᱩᱭᱩᱜ ᱠᱟᱱᱟ ᱡᱟᱹᱛᱟᱱ ᱧᱩᱢᱟᱱ ᱧᱩᱱᱩᱢ ᱯᱟᱹᱨᱤᱥ ᱟᱹᱲᱟᱹ ᱫᱚ᱾ ᱤᱱᱟᱹ ᱯᱚᱨ ᱢᱮᱱᱟᱜᱼᱟ ᱟᱹᱭᱟᱹᱱ᱾ ᱟᱹᱭᱟᱹᱱ ᱫᱚ ᱟᱢᱟᱜ ᱟᱹᱭᱟᱹ ᱞᱮᱠᱟᱛᱮ ᱡᱟᱦᱟᱸ ᱧᱩᱛᱩᱢ ᱯᱷᱚᱴᱮᱞᱚᱜ ᱫᱚ, ᱚᱠᱟ ᱠᱚ ᱧᱩᱱᱩᱢ ᱯᱟᱹᱨᱤᱥ ᱟᱹᱲᱟᱹ ᱛᱮ ᱟᱹᱭᱟᱹ ᱨᱮᱱᱟᱜ ᱧᱩᱛᱩᱢ ᱯᱷᱚᱴᱮᱞᱚᱜᱼᱟ, ᱚᱠᱟ ᱠᱚ ᱧᱩᱱᱩᱢ ᱯᱟᱹᱨᱤᱥ ᱟᱹᱲᱟᱹ ᱛᱮ ᱟᱹᱭᱟᱹ ᱨᱮᱱᱟᱜ ᱧᱩᱛᱩᱢ ᱯᱷᱚᱴᱮᱞᱚᱜᱼᱟ, ᱢᱮᱱᱫᱚ ᱡᱮᱢᱚᱱ ᱠᱤᱥᱟᱹᱬ, ᱨᱮᱸᱜᱮᱡ, ᱥᱟᱨᱮᱡ, ᱦᱚᱸᱜᱼᱚ ᱱᱚᱝᱠᱟᱱᱟᱜ ᱟᱹᱲᱟᱹ ᱠᱚᱫᱚ ᱦᱩᱭᱩᱜ ᱠᱟᱱᱟ ᱟᱹᱭᱟᱱ ᱧᱩᱢᱟᱱ ᱧᱩᱱᱩᱢ ᱯᱟᱹᱨᱤᱥ ᱟᱹᱲᱟᱹ᱾ ᱤᱱᱟᱹ ᱛᱟᱭᱚᱢ ᱢᱮᱱᱟᱜᱼᱟ ᱜᱩᱴᱟᱱ᱾ ᱜᱩᱴᱟᱱ ᱠᱚᱫᱚ ᱚᱠᱟ ᱠᱚ ᱧᱩᱱᱩᱢ ᱯᱟᱹᱨᱤᱥ ᱟᱹᱲᱟᱹ ᱛᱮ ᱜᱩᱴ ᱞᱮᱠᱟᱛᱮ ᱧᱩᱛᱩᱢ ᱨᱮᱭᱟᱜ ᱯᱷᱚᱴᱮᱞᱚᱜᱼᱟ, ᱚᱱᱟᱜᱮ ᱜᱩᱴᱟᱱ ᱧᱩᱢᱟᱱ ᱯᱟᱹᱨᱤᱥ ᱫᱚ᱾ ᱚᱱᱟ ᱫᱚ ᱚᱠᱟ ᱞᱮᱠᱟ? ᱜᱩᱴᱟᱱ, ᱜᱩᱴ ᱞᱮᱠᱟᱛᱮ ᱱᱚᱰᱮ ᱫᱚ ᱡᱮᱢᱚᱱ ᱢᱮᱱᱟᱜᱼᱟ ᱢᱤᱫᱩᱱ, ᱫᱚᱨᱵᱟᱨ, ᱥᱮᱢᱞᱮᱫ, ᱦᱚᱸᱜᱼᱚ ᱱᱚᱣᱟ ᱠᱚ᱾ ᱦᱚᱸᱜᱼᱚ ᱱᱟ ᱠᱚᱫᱚ ᱦᱩᱭᱩᱜ ᱠᱟᱱᱟ ᱜᱩᱴᱟᱱ ᱧᱩᱱᱩᱢ ᱯᱟᱹᱨᱤᱥ ᱟᱹᱲᱟᱹ ᱦᱩᱭᱩᱜ ᱠᱟᱱᱟ᱾ ᱤᱱᱟᱹ ᱛᱟᱭᱚᱢ ᱢᱮᱱᱟᱜᱼᱟ ᱴᱷᱟᱶᱟᱱ᱾ ᱱᱚᱰᱮ ᱫᱚ ᱚᱠᱟ ᱠᱚ ᱧᱩᱱᱩᱢ ᱯᱟᱹᱨᱤᱥ ᱟᱹᱲᱟᱹ ᱛᱮ ᱴᱷᱟᱶ ᱨᱮᱭᱟᱜ ᱠᱟᱛᱷᱟ ᱥᱮ ᱧᱩᱛᱩᱢ ᱯᱷᱚᱴᱮᱞᱟ, ᱚᱱᱮ ᱚᱱᱟ ᱜᱮ ᱠᱚ ᱢᱮᱛᱟᱜᱼᱟ ᱴᱷᱟᱶᱟᱱ ᱧᱩᱱᱩᱢ ᱯᱟᱹᱨᱤᱥ ᱟᱹᱲᱟᱹ ᱫᱚ᱾ ᱚᱱᱟ ᱫᱚ ᱡᱮᱢᱚᱱ ᱪᱮᱫ ᱞᱮᱠᱟ, ᱢᱤᱫᱴᱟᱝ ᱦᱩᱭ ᱫᱟᱲᱮᱭᱟᱜᱼᱟ ᱦᱤᱦᱤᱲᱤ ᱯᱤᱯᱤᱲᱤ, ᱵᱟᱫᱚᱞᱤ ᱜᱟᱲ, ᱰᱟᱸᱰᱵᱚᱥ ᱥᱮ ᱰᱟᱦᱟᱨᱰᱤᱦᱤ, ᱫᱤᱞᱞᱤ, ᱠᱳᱞᱠᱟᱛᱟ, ᱦᱚᱸᱜᱼᱚ ᱱᱚᱝᱠᱟᱱᱟᱜ᱾ ᱦᱚᱸᱜᱼᱚ ᱱᱚᱝᱠᱟᱱᱟᱜ ᱫᱚ ᱦᱩᱭᱩᱜ ᱠᱟᱱᱟ ᱴᱷᱟᱶᱟᱱ ᱧᱩᱱᱩᱢ ᱯᱟᱹᱨᱤᱥ ᱟᱹᱲᱟᱹ ᱫᱚ᱾ ᱟᱪᱪᱷᱟ, ᱤᱱᱟᱹ ᱛᱟᱭᱚᱢ ᱢᱮᱱᱟᱜᱼᱟ ᱠᱟᱹᱢᱤᱭᱟᱱ᱾ ᱚᱠᱟ ᱠᱚ ᱧᱩᱱᱩᱢ ᱯᱟᱹᱨᱤᱥ ᱟᱹᱲᱟᱹ ᱛᱮ ᱠᱟᱹᱢᱤ ᱨᱮᱭᱟᱜ ᱧᱩᱛᱩᱢ ᱵᱩᱡᱷᱟᱹᱜᱼᱟ? ᱚᱠᱟ ᱠᱚ ᱧᱩᱱᱩᱢ ᱯᱟᱹᱨᱤᱥ ᱟᱹᱲᱟᱹ ᱛᱮ ᱠᱟᱹᱢᱤ ᱨᱮᱭᱟᱜ ᱧᱩᱛᱩᱢ ᱵᱩᱡᱷᱟᱹᱜᱼᱟ, ᱚᱱᱮ ᱚᱱᱟ ᱜᱮᱠᱚ ᱢᱮᱛᱟᱜᱼᱟ ᱠᱟᱹᱢᱤᱭᱟᱱ ᱧᱩᱱᱩᱢ ᱯᱟᱹᱨᱤᱥ ᱟᱹᱲᱟᱹ ᱫᱚ᱾ ᱡᱮᱢᱚᱱ ᱪᱮᱫ ᱞᱮᱠᱟ ᱡᱚᱢ, ᱡᱚᱢ ᱫᱚ ᱢᱤᱫᱴᱮᱱ ᱧᱩᱛᱩᱢ ᱠᱟᱱᱟ ᱛᱚ, ᱢᱮᱱᱠᱷᱟᱱ ᱠᱟᱹᱢᱤ ᱞᱮᱠᱟ ᱵᱩᱡᱷᱟᱹᱜᱼᱟ᱾ ᱧᱩ, ᱫᱟᱹᱲ, ᱫᱚᱱ, ᱮᱱᱮᱡ, ᱦᱚᱸ ᱚᱱᱟ ᱠᱚ ᱠᱟᱱᱟ ᱠᱟᱹᱢᱤᱭᱟᱱ ᱧᱩᱱᱩᱢ ᱯᱟᱹᱨᱤᱥ ᱟᱹᱲᱟᱹ ᱫᱚ᱾ ᱛᱚᱵᱮ ᱵᱚᱱ, ᱧᱩᱱᱩᱢ ᱯᱟᱹᱨᱤᱥ ᱟᱹᱲᱟᱹ ᱫᱚ ᱮᱭᱟᱭ ᱞᱮᱠᱟᱛᱮ ᱦᱟᱹᱴᱤᱧ ᱟᱠᱟᱱᱟ᱾ ᱢᱤᱫ ᱨᱮᱫᱚ ᱧᱩᱢᱟᱱ ᱧᱩᱱᱩᱢ ᱯᱟᱹᱨᱤᱥ ᱟᱹᱲᱟᱹ, ᱫᱚᱥᱟᱨ ᱨᱮᱫᱚ ᱫᱩᱨᱤᱵᱟᱱ ᱧᱩᱱᱩᱢ ᱯᱟᱹᱨᱤᱥ ᱟᱹᱲᱟᱹ, ᱛᱮᱥᱟᱨ ᱨᱮᱫᱚ ᱡᱟᱹᱛᱟᱱ ᱧᱩᱱᱩᱢ ᱯᱟᱹᱨᱤᱥ ᱟᱹᱲᱟᱹ, ᱯᱩᱱᱟᱜ ᱨᱮᱫᱚ ᱟᱹᱭᱟᱱ ᱧᱩᱱᱩᱢ ᱯᱟᱹᱨᱤᱥ ᱟᱹᱲᱟᱹ, ᱢᱚᱬᱮ ᱨᱮᱫᱚ ᱜᱩᱴᱟᱱ ᱧᱩᱱᱩᱢ ᱯᱟᱹᱨᱤᱥ ᱟᱹᱲᱟᱹ, ᱛᱩᱨᱩᱭ ᱨᱮᱫᱚ ᱴᱷᱟᱶᱟᱱ ᱧᱩᱱᱩᱢ ᱯᱟᱹᱨᱤᱥ ᱟᱹᱲᱟᱹ, ᱟᱨ ᱮᱭᱟᱭ ᱨᱮᱫᱚ ᱠᱟᱹᱢᱤᱭᱟᱱ ᱧᱩᱱᱩᱢ ᱯᱟᱹᱨᱤᱥ ᱟᱹᱲᱟᱹ᱾ ᱟᱫᱚ ᱱᱚᱣᱟ ᱫᱚ ᱦᱟᱸᱜ ᱵᱚᱱ ᱵᱟᱰᱟᱭ ᱠᱮᱜᱼᱟ᱾ ᱟᱫᱚ ᱧᱩᱢᱟᱱ ᱧᱩᱱᱩᱢ ᱫᱚ ᱱᱚᱰᱮ ᱫᱚ ᱵᱟᱨ ᱞᱮᱠᱟᱛᱮ, ᱱᱚᱰᱮ ᱫᱚ ᱡᱤᱣᱤᱭᱟᱱ ᱦᱚᱸᱠᱚ ᱡᱤᱣᱤᱭᱟᱱ ᱧᱩᱱᱩᱢ ᱯᱟᱹᱨᱤᱥ, ᱟᱨ ᱢᱤᱫᱴᱮᱱ ᱦᱩᱭᱩᱜ ᱠᱟᱱᱟ ᱡᱤᱣᱤᱭᱟᱱ ᱞᱮᱠᱟᱛᱮ ᱵᱤᱱ ᱡᱤᱣᱤᱭᱟᱱ ᱧᱩᱢᱟᱱ ᱧᱩᱱᱩᱢ ᱯᱟᱹᱨᱤᱥ ᱦᱚᱸ ᱢᱮᱱᱟᱜ ᱜᱮᱭᱟ᱾ ᱡᱮᱢᱚᱱ ᱜᱟᱝ ᱱᱟᱹᱭ, ᱱᱚᱣᱟ ᱫᱚ ᱢᱤᱫᱴᱟᱝ ᱡᱤᱣᱤ ᱞᱮᱠᱟᱛᱮ, ᱢᱮᱱᱠᱷᱟᱱ ᱚᱱᱟ ᱫᱚ ᱡᱤᱣᱤ ᱞᱮᱠᱟᱛᱮ ᱜᱟᱱᱟᱜ ᱠᱟᱱᱟ᱾ ᱪᱟᱹᱣᱨᱤᱭᱟᱹ ᱢᱮᱞᱟ, ᱱᱚᱣᱟ ᱦᱚᱸ ᱢᱤᱫᱴᱟᱝ ᱦᱩᱭᱩᱜᱼᱟ᱾ ᱦᱚᱸᱜᱼᱚ ᱱᱚᱝᱠᱟᱱᱟᱜ᱾ ᱟᱨ ᱫᱩᱨᱤᱵᱟᱱ ᱫᱚ ᱚᱠᱟ ᱠᱚ ᱫᱩᱨᱤᱵ ᱨᱮᱱᱟᱜ ᱡᱤᱣᱤ ᱵᱟᱹᱱᱩᱜ ᱟᱱ, ᱚᱱᱮ ᱚᱱᱠᱟᱱ ᱠᱚ᱾ ᱡᱮᱢᱚᱱ ᱡᱤᱣᱤ ᱵᱟᱹᱱᱩᱜ ᱟᱹᱱᱤᱡ ᱛᱚ, ᱡᱮᱢᱚᱱ ᱠᱟᱴ ᱦᱚᱸ, ᱫᱷᱤᱨᱤ ᱦᱚᱸ ᱦᱩᱭ ᱫᱟᱲᱮᱭᱟᱜᱼᱟ, ᱚᱱᱮ ᱚᱱᱠᱟᱱᱟᱜ᱾ ᱚᱱᱟ ᱡᱤᱣᱤ ᱫᱚ ᱵᱟᱹᱱᱩᱜ ᱟᱹᱱᱤᱡ, ᱚᱱᱠᱟᱱ ᱫᱩᱨᱤᱵᱟᱱ ᱧᱩᱛᱩᱢ ᱯᱷᱚᱴᱮᱞ ᱞᱮᱱᱠᱷᱟᱱ ᱚᱱᱟ ᱫᱚ ᱫᱩᱨᱤᱵᱟᱱ᱾ ᱟᱨ ᱡᱟᱹᱛᱟᱱ ᱫᱚ ᱡᱟᱹᱛ ᱵᱩᱡᱷᱟᱹᱣ ᱞᱮᱱᱠᱷᱟᱱ, ᱚᱠᱟ ᱠᱚ ᱟᱹᱲᱟᱹᱛᱮ ᱡᱟᱹᱛ ᱨᱮᱭᱟᱜ ᱧᱩᱛᱩᱢ ᱯᱷᱚᱴᱮᱞᱚᱜ ᱫᱚ, ᱚᱱᱟᱜᱮ ᱡᱮᱢᱚᱱ ᱪᱮᱬᱮ, ᱦᱳᱭ ᱫᱚ, ᱢᱮᱨᱚᱢ, ᱵᱷᱤᱰᱤ, ᱰᱟᱝᱨᱤ, ᱦᱚᱸᱜᱼᱚ ᱱᱚᱝᱠᱟᱱ, ᱚᱱᱟ ᱫᱚ ᱡᱟᱹᱛ ᱵᱩᱡᱷᱟᱹᱜᱼᱟ᱾ ᱠᱚᱲᱟ, ᱠᱩᱲᱤ, ᱚᱱᱮ ᱚᱱᱠᱟᱱᱟᱜ᱾ ᱟᱨ ᱟᱹᱭᱟᱹᱱ ᱫᱚ ᱟᱢᱟᱜ ᱟᱹᱭᱟᱹ ᱨᱮ ᱡᱟ ᱯᱷᱚᱴᱮᱞᱚᱜ ᱫᱚ, ᱟᱹᱭᱟᱹ ᱨᱮᱱᱟᱜ ᱧᱩᱛᱩᱢ, ᱨᱮᱸᱜᱮᱡ, ᱠᱤᱥᱟᱹᱬ, ᱦᱚᱸ ᱚᱱᱟ ᱠᱚ, ᱥᱟᱨᱮᱡ, ᱟᱨᱦᱚᱸ ᱚᱱᱠᱟᱱᱟᱜ ᱟᱹᱰᱤᱜᱟᱱ ᱜᱮ ᱟᱹᱲᱟᱹ ᱢᱮᱱᱟᱜᱼᱟ᱾ ᱜᱩᱴᱟᱱ ᱫᱚ ᱚᱠᱟ ᱠᱚ ᱧᱩᱱᱩᱢ ᱯᱟᱹᱨᱤᱥ ᱟᱹᱲᱟᱹᱛᱮ ᱜᱩᱴ ᱞᱮᱠᱟᱛᱮ ᱚᱱᱟ ᱧᱩᱛᱩᱢ ᱯᱷᱚᱴᱮᱞᱚᱜᱼᱟ᱾ ᱡᱮᱢᱚᱱ ᱱᱚᱰᱮ ᱫᱚ ᱢᱤᱫᱩᱱ ᱴᱟᱺᱰᱤ, ᱚᱸᱰᱮ ᱫᱚ ᱜᱩᱴ ᱞᱮᱠᱟᱛᱮ ᱵᱚᱱ ᱛᱟᱦᱮᱱᱟ᱾ ᱥᱟᱶᱛᱟ, ᱚᱱᱟ ᱦᱚᱸ ᱜᱩᱴ ᱞᱮᱠᱟᱛᱮ᱾ ᱫᱚᱨᱵᱟᱨ, ᱱᱚᱣᱟ ᱦᱚᱸᱛᱚ ᱚᱱᱟ ᱜᱩᱴ ᱞᱮᱠᱟᱛᱮ ᱦᱩᱭᱩᱜᱼᱟ᱾ ᱛᱟᱨᱯᱚᱨᱮ ᱴᱷᱟᱶᱟᱱ ᱫᱚ ᱚᱠᱟ ᱠᱚ ᱧᱩᱱᱩᱢ ᱯᱟᱹᱨᱤᱥ ᱟᱹᱲᱟᱹᱛᱮ ᱴᱷᱟᱶ ᱨᱮᱭᱟᱜ ᱧᱩᱛᱩᱢ ᱵᱩᱡᱷᱟᱹᱜᱼᱟ᱾ ᱚᱱᱟ ᱫᱚ ᱚᱱᱮ ᱞᱟᱹᱭ ᱠᱮᱫ ᱞᱮ, ᱦᱤᱦᱤᱲᱤ ᱯᱤᱯᱤᱲᱤ ᱪᱟᱹᱣᱨᱤᱭᱟᱹ ᱦᱚᱸ ᱢᱮᱞᱟ ᱦᱩᱭᱩᱜᱼᱟ, ᱵᱟᱫᱚᱞᱤ ᱜᱟᱲ ᱦᱚᱸ ᱦᱩᱭᱩᱜᱼᱟ, ᱪᱟᱢᱯᱟ ᱜᱟᱲ ᱦᱚᱸ ᱦᱩᱭᱩᱜᱼᱟ, ᱠᱳᱞᱠᱟᱛᱟ ᱦᱩᱭᱩᱜᱼᱟ, ᱰᱟᱸᱰᱵᱚᱥ ᱦᱩᱭᱩᱜᱼᱟ, ᱥᱮ ᱫᱤᱞᱞᱤ ᱦᱩᱭᱩᱜᱼᱟ, ᱚᱱᱮ ᱚᱱᱠᱟᱱᱟᱜ ᱜᱮ ᱴᱷᱟᱶᱟᱱ ᱧᱩᱱᱩᱢ ᱯᱟᱹᱨᱤᱥ ᱟᱹᱲᱟᱹ ᱫᱚ᱾ ᱟᱨ ᱠᱟᱹᱢᱤᱭᱟᱱ ᱫᱚ ᱚᱠᱟ ᱠᱚ ᱧᱩᱱᱩᱢ ᱯᱟᱹᱨᱤᱥ ᱟᱹᱲᱟᱹᱛᱮ ᱠᱟᱹᱢᱤ ᱨᱮᱭᱟᱜ ᱧᱩᱛᱩᱢ ᱯᱷᱚᱴᱚᱞᱚᱜᱼᱟ, ᱚᱱᱮ ᱚᱱᱠᱟᱱᱟᱜ ᱜᱮ ᱚᱱᱟ ᱫᱚ ᱠᱟᱹᱢᱤᱭᱟᱱ ᱧᱩᱱᱩᱢ ᱯᱟᱹᱨᱤᱥ ᱟᱹᱲᱟᱹ ᱫᱚᱵᱚᱱ ᱢᱮᱛᱟᱜᱼᱟ᱾ ᱚᱱᱟ ᱫᱚ ᱚᱱᱮ ᱦᱟᱸᱜ ᱤᱧ ᱞᱟᱹᱭ ᱠᱮᱫ ᱫᱚ, ᱡᱚᱢ ᱧᱩ ᱠᱚ, ᱫᱟᱹᱲ, ᱮᱱᱮᱡ, ᱦᱚᱸᱜᱼᱚ ᱱᱚᱝᱠᱟᱱᱟᱜ ᱟᱹᱲᱟᱹ ᱠᱚᱜᱮ ᱠᱟᱹᱢᱤᱭᱟᱱ ᱧᱩᱱᱩᱢ ᱯᱟᱹᱨᱤᱥ ᱟᱹᱲᱟᱹ ᱫᱚᱵᱚᱱ ᱢᱮᱛᱟᱜᱼᱟ᱾ ᱟᱫᱚ ᱱᱚᱣᱟ ᱫᱚ ᱦᱩᱭᱱᱟ ᱧᱩᱱᱩᱢ ᱯᱟᱹᱨᱤᱥ ᱟᱹᱲᱟᱹ ᱨᱮᱭᱟᱜ ᱦᱟᱹᱴᱤᱧ ᱠᱚ᱾ ᱤᱱᱟᱹ ᱛᱟᱭᱚᱢ ᱫᱚ ᱱᱚᱣᱟ ᱛᱟᱭᱚᱢ ᱵᱷᱤᱰᱤᱭᱳ ᱨᱮᱫᱚ ᱵᱚᱱ ᱧᱟᱢᱟ ᱦᱟᱸᱜ ᱩᱧᱩᱢ, ᱧᱩᱱᱩᱢ ᱛᱟᱭᱚᱢ ᱩᱧᱩᱢ, ᱛᱚ ᱩᱧᱩᱢ ᱯᱟᱹᱨᱤᱥ ᱨᱮᱱᱟᱜ ᱱᱚᱝᱠᱟ ᱜᱮ ᱦᱟᱸᱜ ᱵᱚᱱ ᱵᱟᱲᱟᱭ ᱧᱟᱢᱟ᱾ ᱚᱱᱟ ᱨᱮᱱᱟᱜ ᱦᱚᱸ ᱦᱟᱹᱴᱤᱧ ᱢᱮᱱᱟᱜᱼᱟ, ᱚᱱᱟ ᱦᱚᱸᱵᱚᱱ ᱢᱮᱱᱟ ᱦᱟᱸᱜ, ᱚᱱᱟ ᱫᱚ ᱛᱟᱭᱚᱢ ᱵᱷᱤᱰᱤᱭᱳ ᱨᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱥᱟᱱᱟᱢ ᱠᱚᱴᱷᱮᱱ ᱜᱮ ᱟᱨᱦᱚᱸ ᱞᱟᱥᱟᱲᱦᱮᱫ ᱡᱚᱦᱟᱨ᱾